ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱜᱚᱢᱠᱮ ᱛᱤᱠᱤᱱᱟᱜ ᱚᱱᱛᱤᱢ ᱡᱟᱛᱨᱟ ᱨᱮ ᱟᱹᱰᱤ ᱟᱭᱢᱟ ᱦᱚᱲ ᱠᱚ ᱧᱮᱞ ᱮᱱᱟ᱾ ᱳᱰᱤᱥᱟ ᱥᱚᱨᱠᱟᱨᱟᱜ 5 ᱥᱟᱞ ᱛᱟᱭᱚᱢ ᱡᱟᱹᱯᱤᱫ ᱠᱷᱚᱱᱮ ᱮᱵᱷᱮᱱ ᱮᱱᱟ ᱟᱨ ᱮ ᱫᱩᱲᱩᱵ ᱠᱮᱫ ᱠᱚᱣᱟ TAC᱾ ᱵᱟᱨᱤᱯᱚᱫᱟ ᱨᱮ UCC ᱵᱤᱨᱳᱫᱷ ᱨᱮ ᱢᱟᱨᱟᱝ ᱢᱤᱪᱷᱤᱞ᱾ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱜᱚᱢᱠᱮ ᱛᱤᱠᱤᱱ ᱡᱟᱦᱟᱸ ᱫᱚ ᱦᱚᱞᱟ ᱠᱤᱱ ᱜᱩᱨ ᱞᱮᱱᱟ ᱟᱨ ᱵᱟᱝᱢᱟ ᱦᱚᱞᱟ ᱟᱹᱠᱤᱱᱟᱜ ᱡᱤᱣᱤ ᱥᱮᱱ ᱞᱮᱱᱟ᱾ ᱢᱮᱱᱫᱚ ᱦᱚᱞᱟ ᱥᱚᱢᱚᱭ ᱵᱟᱝ ᱦᱩᱭ ᱞᱮᱱᱛᱮ ᱪᱮ ᱟᱠᱚ ᱚᱲᱟᱜ ᱦᱚᱲ ᱠᱚ ᱵᱟᱝ ᱥᱮᱴᱮᱨ ᱞᱮᱱᱛᱮ ᱦᱚᱞᱟ ᱟᱠᱚ ᱟᱡᱟᱜ ᱜᱚᱡ ᱦᱚᱲᱢᱚ ᱵᱟᱝ ᱠᱚ ᱛᱚᱯᱟ ᱫᱟᱲᱮᱭᱟᱜ ᱛᱟᱦᱮᱸ ᱫᱚ, ᱡᱟᱦᱟᱸ ᱫᱚ ᱛᱮᱦᱮᱧ ᱠᱚ ᱛᱚᱯᱟ ᱟᱠᱟᱜᱼᱟ᱾ ᱢᱮᱱᱫᱚ ᱟᱹᱰᱤ ᱟᱭᱢᱟ ᱦᱚᱲ ᱱᱚᱰᱮ ᱠᱚ ᱧᱮᱞ ᱧᱟᱢ ᱞᱮᱱᱟ, ᱫᱤᱥᱚᱢ ᱫᱤᱥᱚᱢ ᱨᱤᱱ ᱦᱚᱲ ᱠᱚ, ᱳᱰᱤᱥᱟ ᱠᱷᱚᱱ ᱨᱤᱱ ᱦᱚᱸᱠᱚ ᱧᱮᱞ ᱧᱟᱢ ᱞᱮᱱᱟ, ᱡᱷᱟᱲᱠᱷᱚᱸᱰ ᱨᱤᱱ ᱦᱚᱸᱠᱚ ᱧᱮᱞ ᱧᱟᱢ ᱞᱮᱱ ᱜᱮᱭᱟ᱾ ᱢᱮᱱᱫᱚ ᱱᱤᱛᱭᱟᱱᱚᱱᱫᱚ ᱜᱚᱢᱠᱮ ᱡᱟᱦᱟᱸ ᱫᱚ 2013 ᱥᱟᱞ ᱠᱷᱚᱱᱟᱜ ᱟᱹᱠᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱛᱮᱫ ᱫᱤᱥᱚᱢ ᱯᱟᱨᱜᱟᱱᱟ, ᱵᱷᱟᱨᱚᱛ ᱫᱤᱥᱚᱢ ᱨᱤᱱ ᱯᱟᱨᱜᱟᱱᱟ ᱢᱮᱱᱛᱮ ᱠᱚ ᱧᱩᱢ ᱦᱟᱞᱟᱝ ᱞᱮᱫ ᱠᱤᱱᱟ᱾ ᱢᱮᱱᱫᱚ ᱟᱹᱠᱤᱱᱟᱜ ᱚᱲᱟᱜ ᱫᱚ ᱛᱟᱦᱮᱸ ᱠᱟᱱᱟ ᱢᱮᱫᱽᱱᱤᱯᱩᱨ ᱨᱮᱱᱟᱝ ᱥᱤᱞᱫᱟᱹ ᱡᱟᱯᱟᱜ ᱥᱮᱢᱯᱩᱨ ᱟᱹᱛᱩ ᱨᱮ᱾ 1/1/1935 ᱨᱮ ᱛᱟᱹᱠᱤᱱ ᱡᱟᱱᱟᱢ ᱦᱩᱭ ᱞᱮᱱᱟ ᱟᱨ ᱡᱟᱦᱟᱸ ᱫᱚ ᱦᱚᱞᱟ ᱟᱹᱠᱤᱱᱟᱜ ᱜᱩᱨ ᱢᱟᱦᱟ ᱛᱟᱦᱮᱸ ᱠᱟᱱᱟ᱾ ᱟᱭᱩ ᱛᱟᱲᱟᱢ ᱰᱟᱦᱟᱨ ᱥᱟᱨ ᱠᱚ ᱥᱟᱹᱜᱩᱱ ᱠᱚ᱾ ᱟᱢᱟᱜ ᱟᱭᱩ ᱛᱟᱲᱟᱢ ᱰᱟᱦᱟᱨ ᱥᱟᱨ ᱠᱚ ᱥᱟᱹᱜᱩᱱ ᱠᱚ᱾ ᱟᱢᱟᱜ ᱟᱭᱩ ᱛᱟᱲᱟᱢ ᱰᱟᱦᱟᱨ ᱥᱟᱨ ᱠᱚ ᱥᱟᱹᱜᱩᱱ ᱠᱚ᱾ ᱟᱢ ᱯᱟᱨᱜᱟᱱᱟ᱾ ᱳᱰᱤᱥᱟ ᱥᱚᱨᱠᱟᱨ ᱡᱟᱦᱟᱸ ᱫᱚ 5 ᱥᱟᱞ ᱛᱟᱭᱚᱢ ᱡᱟᱹᱯᱤᱫ ᱠᱷᱚᱱᱮ ᱮᱵᱷᱮᱱ ᱮᱱᱟ ᱟᱨ TAC ᱫᱩᱲᱩᱵ ᱠᱮᱫ ᱠᱚᱣᱟ, ᱪᱮ TAC ᱠᱚ ᱫᱩᱲᱩᱵ ᱮᱱᱟ, ᱡᱟᱦᱟᱸ ᱫᱚ ᱴᱨᱟᱭᱵᱮᱞ ᱟᱰᱵᱷᱟᱭᱡᱚᱨ ᱠᱟᱣᱩᱱᱥᱤᱞ, ᱡᱟᱦᱟᱸ ᱫᱚ ᱦᱚᱞᱟ ᱠᱚ ᱫᱩᱲᱩᱵ ᱞᱮᱱᱟ᱾ ᱛᱤᱱᱟᱹᱜ ᱜᱟᱱ ᱚᱱᱟ ᱫᱩᱯᱲᱩᱵ ᱨᱮ ᱠᱟᱛᱷᱟ ᱪᱟᱨᱪᱟ ᱞᱮᱱᱟ, ᱡᱟᱦᱟᱸ ᱫᱚ ᱦᱳ ᱵᱷᱟᱥᱟ, ᱥᱳᱣᱨᱟ ᱵᱷᱟᱥᱟ ᱟᱨ ᱠᱩᱭ ᱵᱷᱟᱥᱟ ᱮᱢᱟᱱ ᱠᱚ ᱵᱷᱟᱥᱟ ᱠᱚ, ᱡᱟᱦᱟᱸ ᱫᱚ ᱥᱚᱝᱵᱤᱫᱷᱟᱱ ᱨᱮᱱᱟᱝ ᱚᱥᱴᱚᱢ ᱚᱱᱩᱪᱷᱮᱫ ᱨᱮ ᱥᱟᱢᱤᱞ ᱞᱟᱹᱜᱤᱫ ᱠᱚ ᱪᱮᱥᱴᱟᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱚᱱᱠᱟᱜᱮ ᱟᱨᱦᱚᱸ ᱟᱭᱢᱟ ᱜᱟᱱ ᱡᱟᱦᱟᱸ ᱫᱚ ᱡᱟᱦᱟᱸ ᱛᱤᱱᱟᱹᱝ ᱠᱚᱨᱮ ᱩᱱᱱᱚᱭᱚᱱ ᱯᱚᱨᱤᱥᱚᱫ ᱵᱟᱹᱱᱩᱜ ᱟᱠᱟᱫᱼᱟ, ᱡᱟᱦᱟᱸ ᱫᱚ ᱟᱹᱫᱤᱵᱟᱹᱥᱤ ᱩᱱᱱᱚᱭᱚᱱ ᱯᱚᱨᱤᱥᱚᱫ, ᱡᱟᱦᱟᱸ ᱫᱚ SDC ᱵᱚ ᱢᱮᱛᱟᱜᱟᱜ ᱠᱟᱱᱟ, ᱚᱱᱟ ᱠᱚᱠᱚ ᱜᱚᱴᱷᱚᱱᱟ ᱢᱮᱱᱛᱮ ᱠᱚ ᱞᱟᱹᱭ ᱟᱠᱟᱫᱼᱟ᱾ ᱢᱮᱱᱫᱚ ᱱᱚᱣᱟ ᱫᱩᱯᱲᱩᱵ ᱨᱮᱦᱚᱸ ᱟᱹᱫᱤᱵᱟᱹᱥᱤ ᱠᱚ ᱟᱨᱛᱷᱤᱠ ᱥᱚᱥᱚᱠᱛᱤ ᱞᱟᱹᱜᱤᱫ ᱫᱚ ᱚᱱᱠᱟᱱ ᱠᱟᱛᱷᱟ ᱪᱮᱫ ᱦᱚᱸ ᱵᱟᱝ ᱠᱚ ᱠᱟᱛᱷᱟ ᱟᱠᱟᱫᱼᱟ᱾ ᱢᱮᱱᱫᱚ ᱱᱤᱱᱟᱹᱜ ᱠᱚ ᱢᱮᱱ ᱟᱠᱟᱫ ᱫᱚ ᱡᱚᱝᱜᱚᱞ ᱚᱫᱷᱤᱠᱟᱨ ᱱᱤᱭᱚᱢ 2006 ᱚᱫᱷᱤᱱ ᱛᱮ ᱡᱟᱦᱟᱸ ᱯᱟᱴᱟ ᱵᱟᱝ ᱠᱚ ᱧᱟᱢ ᱟᱠᱟᱫ, ᱱᱚᱣᱟ ᱠᱚ ᱟᱹᱰᱤ ᱞᱚᱜᱚᱱ ᱠᱚ ᱧᱟᱢᱟ ᱢᱮᱱᱛᱮ ᱠᱚ ᱞᱟᱹᱭ ᱟᱠᱟᱫᱼᱟ᱾ ᱢᱮᱱᱫᱚ ᱱᱚᱣᱟ ᱱᱤᱭᱩᱡᱽ ᱚᱰᱚᱠᱮᱱ ᱛᱟᱭᱚᱢ ᱱᱤᱛᱚᱜ ᱪᱚᱨᱪᱟ ᱨᱮᱱᱟᱜ ᱵᱤᱥᱚᱭ ᱱᱚᱣᱟ ᱵᱮᱱᱟᱣ ᱟᱠᱟᱱᱟ ᱫᱚ, 5 ᱥᱟᱞ ᱛᱟᱭᱚᱢ ᱥᱚᱨᱠᱟᱨ ᱪᱮᱫᱟᱜ ᱮ ᱮᱵᱷᱮᱱ ᱮᱱᱟ, TAC ᱪᱮᱫᱟᱜ ᱮ ᱫᱩᱲᱩᱵ ᱠᱮᱫ ᱠᱚᱣᱟ? ᱢᱮᱱᱫᱚ ᱱᱤᱛᱚᱜ ᱨᱟᱡᱽᱱᱤᱛᱤ ᱢᱚᱦᱚᱞ ᱨᱮ ᱱᱚᱣᱟ ᱦᱚᱸ ᱧᱮᱞᱚᱜ ᱠᱟᱱᱟ ᱫᱚ ᱟᱹᱫᱤᱵᱟᱹᱥᱤ ᱠᱚ BJD ᱴᱷᱮᱱ ᱠᱷᱚᱱ ᱵᱟᱹᱭ ᱵᱟᱹᱭ ᱛᱮᱠᱚ ᱥᱟᱦᱟᱜ ᱠᱟᱱ ᱞᱮᱠᱟ ᱧᱮᱞᱚᱜ ᱠᱟᱱᱟ᱾ ᱱᱚᱣᱟ ᱧᱮᱞ ᱠᱟᱛᱮᱫ ᱜᱮ ᱱᱤᱛᱚᱜ TAC ᱫᱩᱲᱩᱵ ᱠᱟᱛᱮᱫ ᱟᱹᱫᱤᱵᱟᱹᱥᱤ ᱠᱚ ᱟᱨ ᱢᱤᱫᱴᱟᱝ ᱞᱚᱵᱷᱚᱭ ᱫᱮᱠᱷᱟᱣ ᱟᱠᱚ ᱠᱟᱱᱟ ᱢᱮᱱᱛᱮ ᱱᱤᱛᱚᱜ ᱠᱚ ᱪᱟᱨᱪᱟᱭᱮᱫᱼᱟ᱾ ᱵᱟᱨᱤᱯᱟᱫᱟ ᱨᱮ ᱛᱮᱦᱮᱧ ᱢᱤᱲᱤᱛᱚ ᱟᱹᱫᱤᱵᱟᱹᱥᱤ ᱢᱚᱧᱪᱚ ᱯᱟᱦᱴᱟ ᱥᱮᱫ ᱠᱷᱚᱱ ᱢᱤᱫᱴᱟᱝ ᱢᱟᱨᱟᱝ ᱨᱟᱞᱤ ᱧᱮᱞ ᱧᱟᱢ ᱞᱮᱱᱟ, ᱡᱟᱦᱟᱸ ᱫᱚ UCC ᱵᱤᱨᱳᱫᱷ ᱨᱮ᱾ ᱤᱭᱩᱱᱤᱯᱷᱚᱨᱢ ᱥᱤᱵᱤᱞ ᱠᱳᱰ ᱵᱟᱲᱟᱭ ᱜᱮᱭᱟᱵᱚᱱ ᱱᱤᱛ ᱪᱚᱨᱪᱟ ᱨᱮᱱᱟᱜ ᱵᱤᱥᱚᱭ ᱵᱮᱱᱟᱣ ᱟᱠᱟᱱᱟ, ᱢᱮᱱᱫᱚ ᱚᱱᱟ ᱵᱤᱨᱳᱫᱷ ᱨᱮᱜᱮ ᱵᱟᱨᱤᱯᱟᱫᱟ ᱨᱮᱦᱚᱸ ᱱᱤᱛᱚᱜ ᱧᱮᱞ ᱧᱟᱢ ᱟᱠᱟᱱᱟ ᱢᱤᱫᱴᱟᱝ ᱢᱟᱨᱟᱝ ᱢᱤᱪᱷᱤᱞ, ᱡᱟᱦᱟᱸ ᱨᱮᱫᱚ ᱥᱟᱱᱛᱟᱲ, ᱞᱟᱝᱠᱟ, ᱢᱩᱸᱰᱟᱹ, ᱢᱟᱦᱞᱮ ᱪᱮ ᱟᱨ ᱮᱢᱟᱱ ᱛᱮᱢᱟᱱ ᱡᱟᱦᱟᱸ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱡᱮᱛᱮ ᱱᱚᱰᱮ ᱢᱮᱥᱟ ᱠᱚ ᱛᱟᱦᱮᱸ ᱠᱟᱱᱟ᱾ ᱟᱨ ᱵᱟᱲᱟᱭᱚᱜ ᱠᱟᱱᱟ ᱫᱚ ᱯᱟᱠᱷᱟᱯᱟᱠᱷᱤ ᱱᱚᱰᱮ 5-7 ᱦᱟᱡᱟᱨ ᱜᱟᱱ ᱦᱚᱲ ᱱᱚᱰᱮ ᱡᱟᱣᱨᱟ ᱠᱟᱛᱮ ᱱᱚᱣᱟ ᱢᱤᱪᱷᱤᱞ ᱠᱚ ᱥᱚᱯᱷᱚᱞ ᱟᱠᱟᱫᱟ᱾ ᱵᱟᱨᱤᱯᱟᱫᱟ ᱨᱮᱱᱟᱝ ᱥᱴᱮᱥᱚᱱ ᱵᱟᱡᱟᱨ ᱨᱮ ᱦᱚᱲ ᱠᱚ ᱡᱟᱣᱨᱟ ᱞᱮᱱᱟ ᱟᱨ ᱚᱸᱰᱮ ᱡᱟᱣᱨᱟ ᱠᱟᱛᱮ ᱚᱸᱰᱮ ᱠᱷᱚᱱᱟᱜ ᱡᱟᱦᱟᱸ ᱢᱤᱪᱷᱤᱞ ᱠᱟᱛᱮ ᱠᱚ ᱥᱮᱱ ᱞᱮᱱᱟ, ᱡᱟᱦᱟᱸ ᱫᱚ ᱠᱚᱞᱮᱠᱴᱚᱨ ᱚᱯᱷᱤᱥ, ᱟᱨ ᱠᱚᱞᱮᱠᱴᱚᱨ ᱚᱯᱷᱤᱥ ᱨᱮ ᱢᱤᱫ ᱰᱚᱸᱰᱮᱠ ᱠᱚ ᱛᱟᱦᱮᱸ ᱠᱟᱱᱟ᱾ ᱤᱱᱟᱹ ᱛᱟᱭᱚᱢ ᱫᱟᱹᱵᱤ ᱥᱟᱠᱟᱢ ᱮᱢ ᱠᱟᱛᱮ ᱠᱚ ᱟᱯᱟᱱ ᱟᱹᱯᱤᱱ ᱞᱮᱱᱟ᱾ ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱡᱚᱭ ᱟᱹᱫᱤᱵᱟᱹᱥᱤ! ᱟᱹᱫᱤᱵᱟᱹᱥᱤ ᱵᱤᱱᱟᱹ ᱱᱤᱛᱤ ᱪᱚᱞᱤᱵᱚ ᱱᱟᱭ! ᱪᱚᱞᱤᱵᱚ ᱱᱟᱭ, ᱪᱚᱞᱤᱵᱚ ᱱᱟᱭ! ᱟᱹᱫᱤᱵᱟᱹᱥᱤ ᱵᱤᱱᱟᱹ ᱱᱤᱛᱤ ᱪᱚᱞᱤᱵᱚ ᱱᱟᱭ! ᱪᱚᱞᱤᱵᱚ ᱱᱟᱭ, ᱪᱚᱞᱤᱵᱚ ᱱᱟᱭ! ᱟᱹᱫᱤᱵᱟᱹᱥᱤ ᱵᱤᱱᱟᱹ ᱱᱤᱛᱤ ᱪᱚᱞᱤᱵᱚ ᱱᱟᱭ!